ᱦᱮᱸ? ᱟᱢ ᱢᱟᱲᱟᱝ᱾ ᱟᱫᱚ ᱛᱮᱦᱮᱧ ᱱᱚᱣᱟ ᱠᱚᱨᱚᱧᱡᱤᱭᱟᱹ ᱵᱞᱚᱠ ᱨᱮᱱᱟᱜ ᱢᱤᱨᱜᱤ ᱟᱹᱛᱩ ᱨᱮ ᱟᱵᱚ ᱡᱷᱟᱲᱠᱷᱚᱸᱰ ᱯᱟᱨᱴᱤ ᱠᱷᱚᱱ ᱵᱟᱝ JMM ᱠᱷᱚᱱ ᱡᱟᱦᱟᱸᱭ ᱠᱚ ᱛᱮᱦᱮᱧ ᱵᱷᱳᱴ ᱛᱮ ᱡᱤᱛᱠᱟᱹᱨ ᱟᱠᱟᱱ ᱠᱚ, ᱛᱮᱦᱮᱧ ᱵᱷᱟᱥᱟ ᱞᱮᱠᱟᱱ ᱡᱩᱲᱩ, ᱫᱷᱚᱨᱚᱢ ᱞᱮᱠᱟᱱ ᱡᱩᱲᱩ ᱡᱟᱦᱟᱸᱭ ᱠᱚ ᱟᱵᱚ ᱠᱚ ᱮᱢᱟᱵᱚᱱ ᱨᱮᱱᱟᱝ ᱠᱟᱛᱷᱟ, ᱛᱮᱦᱮᱧ ᱱᱩᱠᱩ ᱵᱟᱠᱚ ᱮᱢᱟᱵᱚᱱ ᱠᱟᱱᱛᱮ ᱟᱵᱚ ᱱᱩᱠᱩ ᱵᱚᱱ ᱵᱤᱨᱳᱫᱮᱫ ᱠᱚᱣᱟ᱾ ᱟᱫᱚ ᱱᱩᱠᱩ ᱱᱚᱣᱟ ᱢᱩᱪᱟᱹᱫ ᱨᱮ ᱡᱟᱦᱟᱸᱭ ᱵᱚᱱ ᱧᱮᱞᱮ ᱠᱟᱱᱟ, ᱱᱩᱭ ᱫᱚ ᱦᱮᱢᱚᱱᱛ ᱥᱚᱨᱮᱱ ᱠᱟᱱᱟᱭ, ᱡᱟᱦᱟᱸᱭ ᱫᱚ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ᱾ ᱟᱫᱚ ᱱᱩᱭᱟᱜ ᱛᱤ ᱨᱮᱜᱮ ᱱᱤᱛ ᱦᱟᱹᱞᱤ ᱨᱮ ᱡᱟᱦᱟᱸ ᱪᱟᱞᱟᱜ ᱠᱟᱱᱟ ᱥᱟᱨᱱᱟ ᱫᱷᱚᱨᱚᱢ ᱞᱟᱹᱲᱦᱟᱹᱭ, ᱱᱚᱣᱟ ᱞᱟᱹᱲᱦᱟᱹᱭ ᱨᱮ ᱱᱩᱭ ᱢᱤᱫ ᱞᱮᱠᱟ ᱦᱩᱱᱟᱹᱝ ᱤᱧᱮ ᱜᱚᱲᱚ ᱞᱮᱠᱷᱟᱱ, ᱴᱷᱤᱠ ᱞᱮᱠᱟᱭ ᱜᱚᱲᱚ ᱞᱮᱠᱷᱟᱱ, ᱡᱟᱦᱟᱸ ᱢᱤᱫ ᱫᱷᱟᱣ ᱵᱤᱞ ᱮ ᱯᱟᱥ ᱟᱠᱟᱫᱼᱟ, ᱚᱱᱟ ᱨᱮᱫᱚ ᱮᱲᱮ ᱜᱮᱭᱟ᱾ ᱱᱚᱣᱟ ᱢᱮᱱᱛᱮ ᱮᱲᱮ ᱜᱮᱭᱟ, ᱨᱟᱡᱽ ᱵᱷᱚᱵᱚᱱ ᱨᱮ ᱡᱟᱦᱟᱸᱭ ᱨᱟᱡᱽᱯᱟᱲ ᱢᱮᱱᱟᱭᱟ, ᱩᱱᱤᱭᱟᱜ ᱢᱚᱦᱚᱨ ᱪᱮ ᱥᱟᱭᱤᱱ ᱵᱤᱱᱩ ᱱᱩᱭ ᱥᱤᱫᱷᱟᱹ ᱥᱚᱲᱠᱷᱚ ᱵᱟᱭ ᱯᱟᱥ ᱛᱮ ᱱᱚᱣᱟ ᱥᱟᱨᱱᱟ ᱫᱷᱚᱨᱚᱢ ᱨᱮᱱᱟᱝ ᱫᱟᱹᱵᱤ ᱯᱟᱨᱞᱟᱢᱮᱱᱴ ᱛᱮ ᱵᱷᱮᱡᱟ ᱟᱠᱟᱫ᱾ ᱟᱫᱚ ᱱᱩᱭ ᱟᱵᱚ ᱮᱲᱮᱭᱮᱫ ᱠᱚᱣᱟ᱾ ᱟᱨ ᱱᱩᱭ ᱛᱮᱦᱮᱧ ᱫᱤᱥᱚᱢ ᱟᱞᱟᱜᱽ ᱮᱱᱟ ᱟᱹᱫᱤᱵᱟᱹᱥᱤ ᱠᱚ ᱞᱟᱹᱜᱤᱫ, ᱟᱹᱫᱤᱵᱟᱹᱥᱤ ᱠᱚ ᱛᱟᱞᱟᱨᱮ ᱥᱟᱱᱛᱟᱲ ᱯᱟᱹᱨᱥᱤ ᱥᱚᱨᱠᱟᱨᱤ ᱢᱟᱱᱚᱛ ᱮ ᱧᱟᱢ ᱟᱠᱟᱫᱼᱟ᱾ ᱛᱮᱦᱮᱧ ᱚᱱᱟ ᱡᱷᱟᱲᱠᱷᱚᱸᱰ ᱫᱤᱥᱚᱢ ᱨᱮ ᱦᱩᱱᱟᱹᱝ ᱱᱩᱭ ᱫᱚ ᱥᱟᱱᱛᱟᱲᱤ ᱨᱟᱡᱽ ᱵᱷᱟᱥᱟᱭ ᱪᱟᱹᱞᱩ ᱞᱮᱠᱷᱟᱱ ᱚᱸᱰᱮᱱ ᱦᱚᱲ ᱟᱹᱰᱤ ᱛᱮᱫ ᱥᱟᱶᱛᱮ ᱟᱵᱚ ᱠᱚᱦᱚᱸ ᱱᱚᱣᱟ ᱳᱰᱤᱥᱟ ᱯᱚᱱᱚᱛ ᱨᱤᱱ ᱦᱚᱲ ᱥᱮ ᱟᱥᱟᱢ ᱵᱤᱦᱟᱨ ᱯᱚᱱᱚᱛ ᱨᱤᱱ ᱦᱚᱲ ᱦᱚᱸ ᱱᱚᱣᱟ ᱨᱮᱱᱟᱝ ᱞᱟᱵᱷ ᱵᱚᱱ ᱦᱟᱛᱟᱣ ᱫᱟᱲᱮᱭᱟᱜᱼᱟ᱾ ᱟᱫᱚ ᱟᱨ ᱱᱩᱭ ᱜᱮ ᱛᱮᱦᱮᱧ ᱦᱩᱱᱟᱹᱝ ᱚᱸᱰᱮᱱ ᱠᱚᱣᱟᱜ ᱟᱹᱫᱤᱵᱟᱹᱥᱤ ᱠᱚ ᱞᱟᱹᱜᱤᱫ ᱢᱤᱫᱴᱟᱝ ᱟᱹᱨᱤ ᱥᱮ ᱟᱭᱤᱱ, ᱡᱟᱦᱟᱸ ᱫᱚ ᱥᱛᱷᱟᱱᱤᱭᱚ ᱱᱤᱛᱤ, ᱚᱱᱟ ᱥᱛᱷᱟᱱᱤᱭᱚ ᱱᱤᱛᱤ ᱱᱩᱭ ᱵᱮᱱᱟᱣ ᱞᱮᱠᱷᱟᱱ ᱚᱸᱰᱮᱱ ᱠᱚ ᱦᱚᱲ ᱦᱩᱱᱟᱹᱝ ᱥᱟᱭᱠᱚᱨᱟ 313 ᱦᱚᱲ ᱥᱮ 73 ᱡᱚᱱ ᱫᱚ ᱚᱸᱰᱮᱱ ᱟᱹᱫᱤᱵᱟᱹᱥᱤ ᱠᱚ ᱪᱟᱹᱠᱨᱤ ᱱᱚᱠᱨᱤ ᱫᱟᱲᱮᱭᱟᱜ᱾ ᱢᱮᱱᱠᱷᱟᱱ ᱱᱤᱛᱚᱜ ᱫᱷᱟᱹᱨᱤᱡ ᱚᱱᱟ ᱥᱛᱷᱟᱱᱤᱭᱚ ᱱᱤᱛᱤ ᱵᱟᱭ ᱵᱮᱱᱟᱣ ᱞᱟᱜᱼᱟ᱾ ᱟᱨ ᱱᱚᱜᱼᱚᱭ ᱥᱤᱫᱚ ᱢᱩᱨᱢᱩ, ᱠᱟᱹᱱᱦᱩ ᱢᱩᱨᱢᱩ ᱛᱟᱠᱚᱣᱟᱜ ᱵᱚᱝᱥᱚ ᱨᱤᱱᱤᱡ ᱡᱟᱦᱟᱸᱭ ᱨᱟᱢᱮᱥᱣᱚᱨ ᱢᱩᱨᱢᱩ, ᱟᱨ ᱪᱟᱞᱟᱣᱮᱱ ᱡᱩᱱ ᱢᱟᱥ ᱨᱮ ᱡᱟᱦᱟᱸ ᱠᱚ ᱜᱚᱡ ᱠᱮᱫᱮᱭᱟ, ᱟᱫᱚ 100 ᱫᱤᱱ ᱛᱟᱭᱱᱚᱢ, ᱜᱚᱡᱮ ᱨᱮᱭᱟᱜ 100 ᱫᱤᱱ ᱛᱟᱭᱱᱚᱢ ᱡᱟᱦᱟᱸ CBI ᱡᱟᱸᱪ ᱞᱟᱹᱜᱤᱫ ᱟᱫᱮᱥ ᱮᱢ ᱠᱮᱜᱼᱟ ᱥᱚᱨᱠᱟᱨ, ᱱᱚᱣᱟ ᱴᱷᱤᱠ ᱞᱮᱠᱟ ᱟᱫᱮᱥ ᱵᱟᱝ ᱡᱟᱹᱨᱤ ᱠᱟᱱᱟ, ᱚᱱᱟ ᱵᱟᱝ ᱠᱟᱹᱢᱤ ᱦᱚᱨᱟ ᱵᱟᱝ ᱟᱛᱨᱮᱜ ᱠᱟᱱᱟ᱾ ᱟᱨ ᱱᱤᱛᱚᱜ ᱫᱷᱟᱹᱨᱤᱡ ᱩᱱᱠᱩ ᱫᱚᱥᱤᱫᱟᱨ ᱟᱹᱣᱨᱤ ᱠᱚ ᱥᱟᱵ ᱠᱚᱣᱟ᱾ ᱟᱫᱚ ᱟᱵᱚᱣᱟᱜ ᱰᱤᱢᱟᱱᱰ ᱠᱟᱱᱟ ᱡᱮ ᱡᱟᱦᱟᱸᱭ ᱩᱱᱤ ᱠᱚ ᱜᱚᱡ ᱟᱠᱟᱫᱮᱭᱟ, ᱩᱱᱠᱩ ᱩᱥᱟᱹᱨᱟ CBI ᱡᱟᱸᱪ ᱠᱟᱛᱮ ᱩᱱᱠᱩ ᱫᱚᱥᱤ, ᱩᱱᱠᱩ ᱥᱟᱡᱟ ᱠᱚ ᱧᱟᱢ ᱢᱟ᱾ ᱟᱨ ᱢᱤᱫᱴᱟᱝ ᱠᱟᱛᱷᱟ ᱱᱚᱰᱮ, ᱥᱤᱫᱚ ᱠᱟᱹᱱᱦᱩ ᱢᱩᱨᱢᱩ ᱟᱨ ᱵᱤᱨᱥᱟ ᱢᱩᱱᱰᱟ ᱧᱩᱛᱩᱢ ᱛᱮ ᱱᱩᱠᱩ ᱥᱚᱨᱠᱟᱨ ᱴᱨᱟᱥᱴ ᱮ ᱵᱮᱱᱟᱣ ᱢᱟ ᱟᱨ ᱥᱮᱨᱢᱟ ᱨᱮ 100 ᱠᱳᱴᱤ ᱴᱟᱠᱟ ᱨᱮᱱᱟᱜ ᱜᱚᱲᱚ ᱥᱚᱦᱚᱫ ᱚᱱᱟ ᱴᱨᱟᱥᱴ ᱨᱮ ᱥᱚᱨᱠᱟᱨᱮ ᱡᱚᱢᱟᱭ ᱢᱟ᱾ ᱚᱱᱟ ᱜᱷᱟᱨᱚᱸᱡᱽ ᱨᱮᱱ ᱦᱚᱲ ᱥᱮ ᱜᱤᱫᱽᱨᱟᱹ ᱠᱚ ᱥᱩᱠ ᱥᱟᱱᱛᱤ ᱨᱮ ᱛᱟᱦᱮᱸ ᱠᱟᱛᱮ ᱱᱟᱯᱟᱭ ᱛᱮᱠᱚ ᱚᱞ ᱯᱟᱲᱦᱟᱣ ᱫᱟᱲᱮᱭᱟᱜ ᱢᱟ᱾ ᱟᱨ ᱱᱚᱰᱮ ᱡᱟᱦᱟᱸ ᱞᱮᱠᱟ ᱟᱹᱫᱤᱵᱟᱹᱥᱤ ᱟᱵᱚ ᱱᱚᱣᱟ ᱛᱮᱦᱮᱧ ᱠᱚᱨᱚᱧᱡᱤᱭᱟᱹ ᱵᱞᱚᱠ ᱨᱮᱱᱟᱜ ᱡᱟᱦᱟᱸ ᱞᱮᱠᱟ ᱱᱚᱰᱮ ᱦᱟᱹᱛᱤᱵᱟᱹᱨᱤ ᱢᱤᱫᱴᱟᱝ ᱥᱠᱩᱞ ᱢᱮᱱᱟᱜᱼᱟ, ᱟᱥᱨᱚᱢ ᱢᱮᱱᱟᱜᱼᱟ᱾ ᱟᱵᱚ ᱫᱚ ᱟᱹᱫᱤᱵᱟᱹᱥᱤ ᱠᱟᱱ ᱛᱮᱵᱚᱱ ᱛᱮᱦᱮᱧ ᱟᱥᱨᱚᱢ ᱨᱮ ᱚᱞᱚᱜ ᱯᱟᱲᱦᱟᱣ ᱨᱮᱱᱟᱜ ᱥᱩᱵᱤᱫᱷᱟ ᱥᱩᱡᱳᱜᱽ ᱵᱚᱱ ᱧᱟᱢᱮᱜᱼᱟ᱾ ᱛᱚ ᱟᱵᱚ ᱞᱮᱠᱟᱱ ᱠᱚᱜᱮ ᱡᱟᱦᱟᱸᱭ ᱫᱚ ᱟᱹᱫᱤᱵᱟᱹᱥᱤ ᱠᱟᱱ ᱜᱮᱭᱟ ᱠᱚ, ᱡᱷᱟᱲᱠᱷᱚᱸᱰᱤ ᱠᱟᱱ ᱜᱮᱭᱟ ᱠᱚ, ᱤᱝᱨᱮᱡᱽ ᱫᱟᱨᱟᱭ ᱛᱮ 200 ᱥᱮᱨᱢᱟ ᱢᱟᱲᱟᱝ ᱨᱮ ᱪᱟ ᱵᱟᱜᱟᱱ ᱟᱥᱟᱢ ᱨᱮ ᱡᱟᱦᱟᱸ ᱠᱚ ᱤᱫᱤ ᱞᱟᱜ ᱠᱚᱣᱟ, ᱢᱮᱱᱠᱷᱟᱱ ᱱᱤᱛ ᱫᱷᱟᱹᱵᱤᱡ ᱩᱱᱠᱩ ᱟᱹᱫᱤᱵᱟᱹᱥᱤ ᱡᱟᱹᱛᱤ ᱡᱩᱲᱩ ᱟᱹᱣᱨᱤ ᱠᱚ ᱧᱟᱢᱟ᱾ ᱟᱵᱚ ᱞᱮᱠᱟ ᱦᱳᱥᱴᱮᱞ ᱯᱷᱮᱥᱤᱞᱤᱴᱤ ᱥᱮ ᱥᱴᱟᱭᱯᱮᱱᱰ, ᱪᱟᱹᱠᱨᱤ ᱨᱮ ᱨᱟᱠᱷᱟ ᱫᱚᱦᱚ, ᱨᱟᱡᱽᱱᱤᱛᱤ ᱨᱮ ᱛᱤᱸᱜᱩ ᱫᱟᱲᱮ, ᱱᱚᱣᱟ ᱚᱸᱰᱮ ᱵᱟᱭ ᱦᱩᱭ ᱠᱟᱱᱟ᱾ ᱩᱱᱠᱩ ᱥᱩᱢᱩᱝ ᱵᱟᱝᱟ, ᱟᱨᱚ ᱢᱤᱫᱴᱟᱝ ᱵᱷᱟᱨᱚᱛ ᱨᱮᱱᱟᱜ ᱢᱤᱫᱴᱟᱝ ᱡᱟᱭᱜᱟ ᱢᱮᱱᱟᱜᱼᱟ, ᱡᱟᱦᱟᱸ ᱫᱚ ᱫᱟᱜ ᱛᱟᱞᱟᱨᱮ, ᱚᱱᱟ ᱫᱚ ᱟᱱᱰᱟᱢᱟᱱ, ᱦᱮᱸ ᱥᱮ? ᱟᱫᱚ ᱟᱱᱰᱟᱢᱟᱱ ᱨᱮᱦᱚᱸ ᱟᱵᱚᱨᱮᱱ ᱦᱚᱲ ᱢᱮᱱᱟᱜ ᱠᱚᱣᱟ, ᱩᱱᱠᱩ ᱱᱤᱛ ᱫᱷᱟᱹᱨᱤᱡ ᱡᱟᱹᱛᱤ ᱡᱩᱲᱩ ᱵᱟᱠᱚ ᱧᱟᱢ ᱟᱠᱟᱫ᱾ ᱟᱫᱚ ᱥᱚᱨᱠᱟᱨ ᱦᱩᱱᱟᱹᱝ ᱱᱩᱭ ᱟᱵᱚᱭ ᱡᱮᱦᱮᱛᱩ ᱟᱹᱫᱤᱵᱟᱹᱥᱤ ᱥᱚᱨᱠᱟᱨ ᱠᱟᱱᱟᱭ, ᱟᱹᱫᱤᱵᱟᱹᱥᱤ ᱜᱮ ᱦᱚᱲ ᱠᱟᱱᱟᱭ, ᱟᱨ ᱱᱩᱭ ᱜᱮ ᱡᱩᱫᱤ ᱠᱮᱱᱫᱨᱚ ᱥᱚᱨᱠᱟᱨ ᱫᱟᱵᱟᱣ ᱮ ᱮᱢᱟᱭᱟ ᱠᱤ ᱤᱧ ᱨᱤᱱ ᱡᱷᱟᱲᱠᱷᱚᱸᱰᱤ ᱟᱹᱫᱤᱵᱟᱹᱥᱤ ᱟᱥᱟᱢ ᱟᱨ ᱟᱱᱰᱟᱢᱟᱱ ᱨᱮ ᱢᱮᱱᱟᱜ ᱠᱚᱣᱟ, ᱱᱤᱛ ᱫᱷᱟᱹᱨᱤᱡ ᱡᱟᱹᱛᱤ ᱡᱩᱲᱩ ᱵᱟᱠᱚ ᱧᱟᱢ ᱟᱠᱟᱫ, ᱱᱩᱭ ᱡᱩᱫᱤ ᱤᱪᱪᱷᱟᱭ ᱠᱷᱟᱱ ᱚᱱᱟ ᱦᱚᱸ ᱦᱩᱭ ᱫᱟᱲᱮᱭᱟᱜᱼᱟ᱾ ᱟᱫᱚ ᱛᱮᱦᱮᱧ ᱱᱚᱣᱟ ᱠᱚ ᱵᱟᱝ ᱦᱩᱭᱩᱜ ᱠᱟᱱᱟ᱾ ᱟᱯᱱᱟᱨᱤᱡ ᱦᱚᱲ, ᱟᱯᱱᱟᱨᱟᱜ ᱜᱟᱲ ᱨᱮ ᱟᱨ ᱟᱯᱱᱟᱨ ᱜᱮ ᱠᱟᱸᱜᱟᱲᱮ ᱥᱟᱡᱟᱣ ᱟᱠᱟᱫ ᱵᱚᱱ᱾ ᱟᱫᱚ ᱱᱚᱣᱟ ᱟᱯᱥᱳᱥ ᱥᱮ ᱫᱩᱠ ᱨᱮᱭᱟᱜ ᱠᱟᱛᱷᱟ ᱠᱟᱱᱟ᱾ ᱟᱫᱚ ᱱᱩᱠᱩ ᱛᱮᱦᱮᱧ ᱟᱠᱚ ᱨᱟᱡᱽᱟᱹᱨᱤ, ᱛᱮᱦᱮᱧ ᱨᱟᱡᱽᱜᱟᱹᱫᱤ ᱨᱮ ᱡᱟᱦᱟᱸ ᱠᱚ ᱫᱩᱲᱩᱵ ᱟᱠᱟᱱᱟ, ᱱᱩᱠᱩ ᱠᱚ ᱟᱵᱚᱣᱟᱜ ᱫᱩᱠ ᱫᱚᱨᱚᱫ ᱠᱚ ᱴᱷᱤᱠᱟᱹᱭ ᱢᱟ ᱡᱮ ᱥᱚᱢᱟᱡᱽ ᱟᱞᱮ ᱵᱷᱟᱥᱟᱭ ᱠᱚᱠᱚᱭ ᱠᱟᱱᱟ, ᱫᱷᱚᱨᱚᱢᱮ ᱠᱚᱠᱚᱭ ᱠᱟᱱᱟ, ᱪᱟᱹᱠᱨᱤ ᱱᱩᱠᱨᱤ ᱠᱚᱠᱚᱭ ᱠᱟᱱᱟᱭ᱾ ᱟᱨ ᱛᱮᱦᱮᱧ ᱥᱤᱫᱚ ᱢᱩᱨᱢᱩ, ᱠᱟᱹᱱᱦᱩ ᱢᱩᱨᱢᱩ ᱛᱟᱠᱚᱣᱟᱜ ᱛᱮᱦᱮᱧ ᱟᱠᱚᱣᱟᱜ ᱯᱚᱨᱤᱵᱟᱨ ᱵᱷᱟᱹᱞᱟᱹᱭ ᱞᱟᱹᱜᱤᱫ ᱮ ᱠᱚᱠᱚᱭ ᱠᱟᱱᱟ᱾ ᱟᱨ ᱛᱮᱦᱮᱧ ᱟᱞᱮᱨᱮᱱ ᱡᱟᱦᱟᱸ ᱦᱚᱲ ᱢᱮᱱᱟᱜ ᱠᱚᱣᱟ, ᱡᱟᱹᱛᱤ ᱡᱩᱲᱩ ᱵᱟᱠᱚ ᱧᱟᱢ ᱟᱠᱟᱫ, ᱩᱱᱠᱩ ᱞᱟᱹᱜᱤᱫ ᱦᱚᱸ ᱛᱮᱦᱮᱧ ᱥᱚᱢᱟᱡᱽ ᱫᱚ ᱦᱟᱹᱥᱩᱭ ᱠᱟᱱᱟ, ᱢᱮᱱᱠᱷᱟᱱ ᱱᱩᱠᱩ ᱛᱮᱦᱮᱧ ᱦᱟᱹᱥᱩ ᱠᱚ ᱞᱟᱹᱠᱛᱤᱜ ᱠᱟᱱᱟ᱾ ᱟᱫᱚ ᱚᱱᱟ ᱢᱮᱱᱛᱮ ᱛᱮᱦᱮᱧ ᱟᱵᱚ ᱡᱚᱥᱤᱯᱩᱨ ᱠᱚᱨᱚᱧᱡᱤᱭᱟᱹ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤᱭᱟᱹ ᱠᱩᱢᱩᱴ ᱯᱟᱥᱴᱟ ᱥᱮᱫ ᱠᱷᱚᱱ ᱱᱚᱣᱟ ᱢᱤᱨᱜᱤ ᱟᱹᱛᱩ ᱨᱮ ᱟᱯᱮ ᱠᱚᱯᱮ ᱜᱚᱲᱚ ᱟᱠᱟᱫ ᱱᱚᱣᱟ ᱠᱟᱹᱢᱤ ᱦᱚᱨᱟ ᱨᱮ, ᱚᱱᱟᱛᱮ ᱟᱹᱰᱤ ᱟᱹᱰᱤ ᱥᱟᱨᱦᱟᱣ᱾ ᱟᱨ ᱱᱩᱭ ᱡᱟᱦᱟᱸ ᱵᱤᱡᱚᱭ ᱠᱩᱢᱟᱨ ᱦᱟᱸᱥᱫᱟ, ᱱᱩᱭ ᱫᱚᱭ ᱮᱢᱯᱤ ᱠᱟᱱᱟ᱾ ᱱᱤᱛᱚᱜ ᱥᱟᱨᱱᱟ ᱫᱷᱚᱨᱚᱢ ᱞᱟᱹᱲᱦᱟᱹᱭ ᱪᱟᱞᱟᱜ ᱠᱟᱱᱟ, ᱦᱩᱱᱟᱹᱝ ᱟᱡ ᱦᱚᱸ ᱚᱱᱛᱮ ᱨᱮ ᱜᱟᱨᱡᱟᱜᱼᱟᱭ ᱠᱤ ᱟᱞᱮ ᱦᱚᱸ ᱟᱹᱫᱤᱵᱟᱹᱥᱤ ᱠᱟᱱᱟᱞᱮ, ᱯᱨᱚᱠᱨᱤᱛᱤ ᱯᱩᱡᱟᱹ, ᱡᱟᱦᱮᱨ, ᱵᱩᱨᱩ, ᱫᱟᱨᱮ, ᱫᱷᱤᱨᱤ ᱨᱮᱞᱮ ᱵᱚᱸᱜᱟᱜ ᱠᱟᱱᱟ, ᱛᱚ ᱟᱞᱮ ᱦᱚᱸ ᱥᱟᱨᱱᱟ ᱫᱷᱚᱨᱚᱢ, ᱮᱴᱟᱜ ᱫᱷᱚᱨᱚᱢ ᱠᱷᱚᱱ ᱟᱞᱮᱭᱟᱜ ᱟᱹᱨᱤᱪᱟᱹᱞᱤ ᱟᱞᱟᱜᱽ ᱜᱮᱭᱟ, ᱟᱞᱮ ᱦᱚᱸ ᱫᱷᱚᱨᱚᱢ ᱡᱩᱲᱩ ᱯᱮ ᱮᱢᱟ ᱞᱮᱭᱟ᱾ ᱢᱮᱱᱠᱷᱟᱱ ᱱᱩᱭ ᱠᱟᱬᱟ ᱱᱤᱛ ᱫᱷᱟᱹᱨᱤᱡ ᱜᱩᱨᱩ ᱜᱚᱢᱠᱮ ᱡᱟᱦᱟᱸᱭ ᱵᱮᱱᱟᱣ ᱞᱮᱫ 1925 ᱥᱟᱞ ᱨᱮ ᱚᱞ ᱪᱤᱠᱤ ᱥᱟᱱᱛᱟᱲ ᱵᱷᱟᱥᱟ ᱛᱩᱞᱩᱡ, ᱡᱟᱦᱟᱸ ᱪᱤᱠᱤ ᱴᱷᱤᱠ ᱞᱮᱠᱟ ᱚᱞ ᱜᱟᱱᱚᱜ, ᱟᱲᱟᱝ ᱨᱟᱠᱟᱵ ᱞᱮᱠᱟ ᱡᱚᱲᱟᱣ ᱜᱟᱱᱚᱜ ᱞᱮᱠᱟᱱ ᱪᱤᱠᱤ, ᱱᱩᱠᱩ ᱛᱮᱦᱮᱧ ᱠᱚ ᱱᱩᱭ ᱵᱤᱨᱳᱫᱷᱤ᱾ ᱱᱩᱭ ᱢᱮᱱᱮᱜᱼᱟ, ᱱᱩᱭ ᱦᱚᱸ, ᱱᱚᱲᱤᱱ ᱥᱚᱨᱮᱱ ᱦᱚᱸ, ᱟᱨ ᱫᱤᱱᱮᱥ ᱩᱭᱞᱤᱭᱟᱢ ᱢᱟᱨᱟᱱᱰᱤ ᱦᱚᱸ, ᱱᱩᱠᱩ ᱠᱚ ᱢᱮᱱᱮᱜᱼᱟ ᱡᱷᱟᱲᱠᱷᱚᱸᱰ ᱨᱮ ᱡᱩᱫᱤ ᱥᱟᱱᱛᱟᱲ ᱛᱮ ᱚᱞ ᱯᱟᱲᱦᱟᱣ ᱪᱟᱞᱟᱜᱼᱟ, ᱤᱱᱟᱹ ᱠᱷᱟᱱ ᱨᱳᱢᱟᱱ ᱞᱤᱯᱤ ᱛᱮ ᱚᱞ ᱯᱟᱲᱦᱟᱜ ᱢᱟ, ᱢᱟᱱᱮ ᱤᱝᱞᱤᱥ ᱦᱚᱨᱚᱯ ᱛᱮ, ᱤᱝᱞᱤᱥᱟᱜ ᱡᱟᱦᱟᱸ ᱵᱷᱟᱥᱟ ᱦᱚᱨᱚᱯ ᱡᱟᱦᱟᱸ ᱢᱮᱱᱟᱜᱼᱟ, ᱚᱱᱟ ᱦᱚᱨᱚᱯ ᱛᱮ, ᱚᱱᱟ ᱪᱤᱠᱤ ᱛᱮ ᱚᱞ ᱯᱟᱲᱦᱟᱜ ᱢᱟ᱾ ᱟᱫᱚ ᱟᱵᱚ ᱵᱚᱱ ᱢᱮᱱᱮᱜᱼᱟ ᱠᱤ ᱜᱩᱨᱩ ᱜᱚᱢᱠᱮ ᱡᱩᱫᱤ ᱛᱮᱦᱮᱧ ᱱᱚᱣᱟᱭ ᱵᱮᱱᱟᱣ ᱠᱮᱜᱼᱟ ᱟᱨ ᱤᱝᱞᱤᱥ ᱦᱚᱨᱚᱯ ᱛᱮ ᱡᱩᱫᱤ ᱚᱞ ᱯᱟᱲᱦᱟᱣ ᱪᱟᱞᱟᱜᱼᱟ, ᱤᱱᱟᱹ ᱠᱷᱟᱱ ᱜᱩᱨᱩ ᱜᱚᱢᱠᱮᱭᱟᱜ ᱥᱚᱢᱟᱡᱽ ᱛᱟᱞᱟᱨᱮ ᱢᱟᱹᱱ ᱢᱚᱨᱡᱟᱫᱟ ᱜᱮ ᱪᱟᱵᱟᱜᱼᱟ᱾ ᱟᱫᱚ ᱚᱱᱟ ᱢᱮᱱᱛᱮ ᱟᱵᱚ ᱵᱚᱱ ᱢᱮᱱᱮᱜᱼᱟ, ᱟᱯᱮ ᱯᱮ ᱥᱟᱱᱛᱟᱲ ᱠᱟᱱ ᱜᱮᱭᱟ, ᱢᱮᱱᱠᱷᱟᱱ ᱛᱮᱦᱮᱧ ᱨᱳᱢᱟᱱ ᱫᱚ ᱪᱮᱫᱟᱜ ᱯᱮ ᱫᱟᱹᱵᱤᱭᱮᱜᱼᱟ? ᱨᱟᱡᱽ ᱵᱷᱟᱥᱟ ᱠᱟᱛᱮ ᱟᱯᱮ ᱚᱞ ᱪᱤᱠᱤ ᱛᱮᱜᱮ ᱥᱟᱱᱛᱟᱲᱤ ᱵᱷᱟᱥᱟ ᱨᱮᱱᱟᱜ ᱥᱤᱠᱠᱷᱟ ᱨᱮᱱᱟᱜ ᱵᱤᱠᱟᱥᱚᱜ ᱢᱟ ᱟᱨ ᱪᱟᱞᱟᱜ ᱢᱟ ᱥᱠᱩᱞ, ᱠᱚᱞᱮᱡᱽ, ᱯᱨᱟᱭᱢᱟᱨᱤ ᱠᱷᱚᱱ ᱤᱭᱩᱱᱤᱵᱷᱟᱨᱥᱤᱴᱤ᱾ ᱟᱨ ᱚᱯᱷᱤᱥ ᱮᱢᱟᱱᱟᱜ ᱠᱚ ᱥᱟᱱᱟᱢᱟᱜ ᱞᱮᱠᱟᱱᱟᱜ ᱪᱟᱞᱟᱜ ᱢᱟ ᱡᱷᱟᱲᱠᱷᱚᱸᱰ ᱨᱮ, ᱟᱵᱚᱣᱟᱜ ᱱᱚᱣᱟ ᱢᱟᱝ ᱠᱟᱱᱟ᱾ ᱟᱫᱚ ᱱᱚᱣᱟ ᱠᱚ ᱠᱟᱨᱚᱱ ᱛᱮ ᱛᱮᱦᱮᱧ ᱱᱩᱠᱩ ᱟᱵᱚ ᱯᱩᱨᱟᱹ ᱢᱚᱬᱮ ᱨᱟᱡᱽ ᱨᱮᱵᱚᱱ ᱡᱮᱞᱮᱫᱮᱫ ᱠᱚᱣᱟ, ᱡᱟᱦᱟᱸ ᱟᱹᱛᱩ ᱨᱮ ᱥᱟᱯᱲᱟᱣ ᱦᱩᱭ ᱫᱟᱲᱮᱭᱟᱜ ᱠᱟᱱᱟ ᱚᱸᱰᱮ ᱜᱮ ᱱᱚᱣᱟ ᱯᱨᱳᱜᱨᱟᱢ ᱪᱟᱞᱟᱜ ᱠᱟᱱᱟ᱾ ᱴᱷᱤᱠ ᱜᱮᱭᱟ, ᱟᱹᱞᱤᱧ ᱯᱟᱥᱴᱟ ᱠᱷᱚᱱ ᱫᱚ ᱱᱤᱱᱟᱹᱜ ᱫᱷᱟᱨᱟ ᱜᱮᱞᱤᱧ ᱞᱟᱹᱭᱟ᱾ ᱟᱫᱚ ᱠᱚᱨᱚᱧᱡᱤᱭᱟᱹ ᱵᱞᱚᱠ ᱟᱨ ᱡᱟᱹᱥᱤᱯᱩᱨ ᱵᱞᱚᱠ ᱡᱮᱦᱮᱛᱩ ᱢᱤᱫ ᱨᱮ ᱢᱮᱱᱟᱜ ᱟᱠᱟᱫ ᱠᱚᱣᱟ ᱛᱮᱦᱮᱧᱟᱜ ᱢᱤᱴᱤᱝ ᱨᱮ, ᱟᱨ ᱱᱚᱰᱮ ᱡᱟᱦᱟᱸ ᱟᱥᱟ ᱯᱨᱮᱥᱤᱰᱮᱱᱴ ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱵᱞᱚᱠ ᱯᱨᱮᱥᱤᱰᱮᱱᱴ ᱡᱟᱦᱟᱸ ᱯᱤᱛᱷᱚ ᱥᱚᱨᱮᱱ ᱛᱤᱠᱤᱱ ᱢᱮᱱᱟᱜ ᱠᱤᱱᱟ ᱵᱟ ᱢᱟᱹᱡᱷᱤ ᱛᱤᱠᱤᱱ, ᱟᱫᱚ ᱩᱱᱠᱤᱱ ᱢᱤᱫ ᱵᱟᱨ ᱯᱚᱫ ᱠᱟᱛᱷᱟ ᱠᱤᱱ ᱞᱟᱹᱭᱟ᱾ ᱟᱫᱚ ᱱᱚᱣᱟ ᱛᱟᱭᱱᱚᱢ ᱱᱟᱦᱟᱜ ᱱᱚᱣᱟ ᱯᱩᱛᱲᱟᱹ ᱟᱛᱟᱨ ᱠᱟᱹᱢᱤ ᱦᱚᱨᱟ ᱵᱚᱱ ᱞᱟᱦᱟᱭᱟ᱾ ᱟᱫᱚ ᱛᱮᱦᱮᱧ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱮᱸᱜᱮᱞ ᱡᱚᱦᱟᱨ᱾ ᱡᱮ ᱟᱵᱚ ᱛᱮᱦᱮᱧ ᱱᱚᱣᱟ ᱠᱚᱨᱚᱧᱡᱤᱭᱟᱹ ᱵᱞᱚᱠ, ᱤᱧᱟᱹᱜ ᱧᱩᱛᱩᱢ ᱫᱚ ᱯᱤᱛᱷᱚ ᱢᱟᱹᱡᱷᱤ, ᱟᱨ ᱠᱚᱨᱚᱧᱡᱤᱭᱟᱹ ᱵᱞᱚᱠ ᱨᱤᱱᱤᱡ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱵᱷᱟᱭᱤᱥ ᱯᱨᱮᱥᱤᱰᱮᱱᱴ ᱠᱟᱹᱱᱟᱹᱧ᱾ ᱟᱨ ᱛᱮᱦᱮᱧ ᱟᱵᱚ ᱱᱚᱜᱼᱚᱭ ᱡᱮ ᱱᱩᱠᱩ ᱟᱵᱚ ᱥᱟᱨ ᱛᱤᱠᱤᱱ ᱞᱟᱹᱭ ᱠᱮᱜᱼᱟ ᱡᱮ ᱦᱟᱱᱟ ᱢᱩᱪᱟᱹᱫ ᱨᱮᱠᱤᱱ ᱛᱟᱦᱮᱸᱭᱮᱱᱟ ᱦᱮᱢᱚᱱᱛᱚ ᱥᱚᱨᱮᱱ, ᱡᱟᱦᱟᱸ ᱪᱮ ᱟᱹᱫᱤᱵᱟᱹᱥᱤ ᱠᱚᱣᱟᱜ ᱠᱟᱛᱷᱟ, ᱢᱟᱱᱮ ᱟᱹᱫᱤᱵᱟᱹᱥᱤ ᱠᱚᱭᱤᱡ ᱠᱟᱱᱟᱭ, ᱢᱮᱱᱠᱷᱟᱱ ᱱᱤᱛᱚᱝ ᱫᱚ ᱟᱹᱫᱤᱵᱟᱹᱥᱤ ᱠᱚᱣᱟᱜ ᱫᱚ ᱵᱟᱭ ᱢᱮᱱᱮᱜᱼᱟ, ᱫᱤᱠᱩ ᱠᱚᱣᱟᱜ ᱮ ᱢᱮᱱᱮᱜᱼᱟ᱾ ᱟᱨ ᱫᱤᱠᱩ ᱠᱚᱜᱮ ᱪᱮ ᱥᱮᱬᱟ ᱪᱟᱵᱟ ᱠᱮᱫ ᱠᱚᱣᱟ᱾ ᱟᱵᱚ ᱫᱚ ᱱᱤᱛᱚᱝ ᱡᱮ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱥᱟᱱᱟᱢ ᱦᱚᱲ ᱜᱮᱵᱚ ᱵᱟᱲᱟᱭᱟ᱾ ᱢᱮᱱᱠᱷᱟᱱ ᱚᱱᱟ ᱥᱛᱷᱤᱛᱤ ᱨᱮ ᱱᱩᱭ ᱟᱵᱚᱣᱟᱜ ᱵᱷᱳᱴ ᱛᱮ ᱫᱟᱲᱮ ᱠᱟᱛᱮ, ᱢᱮᱱᱠᱷᱟᱱ ᱟᱵᱚ ᱠᱚᱣᱟᱜ ᱵᱟᱝ ᱠᱟᱹᱢᱤ ᱠᱟᱛᱮ ᱩᱞᱴᱟᱹᱭ ᱠᱟᱹᱢᱤ ᱠᱟᱱᱟ, ᱢᱮᱱᱫᱚ ᱫᱤᱠᱩ ᱠᱚᱣᱟᱜ ᱮ ᱠᱟᱹᱢᱤ ᱠᱟᱱᱟ᱾ ᱱᱚᱜᱼᱚ ᱱᱚᱝᱠᱟ ᱦᱟᱞᱚᱛ ᱨᱮ ᱟᱨ ᱡᱟᱦᱟᱸ ᱪᱮ ᱟᱵᱚ ᱜᱚᱢᱠᱮ ᱛᱤᱠᱤᱱ ᱠᱤᱱ ᱢᱮᱱ ᱠᱮᱜᱼᱟ, ᱟᱥᱟᱢ ᱠᱚᱨᱮ ᱟᱨ ᱟᱱᱰᱟᱢᱟᱱ ᱠᱚᱨᱮ ᱟᱵᱚᱨᱮᱱ ᱦᱚᱲ ᱟᱹᱰᱤ ᱦᱟᱨᱠᱮᱛ ᱥᱟᱥᱮᱛ ᱨᱮ ᱡᱤᱵᱚᱱ ᱛᱟᱠᱚ ᱪᱟᱞᱟᱜ ᱠᱟᱱᱟ᱾ ᱟᱫᱚ ᱱᱩᱠᱤᱱ ᱡᱩᱫᱤ CM ᱦᱮᱢᱚᱱᱛᱚ ᱥᱚᱨᱠᱟᱨ ᱠᱤᱱ ᱢᱮᱱᱟ ᱡᱮ ᱟᱵᱚ ᱫᱚ, ᱡᱮ ᱟᱵᱚᱣᱟᱜ ᱟᱹᱫᱤᱵᱟᱹᱥᱤ ᱥᱚᱝᱜᱚᱴᱷᱚᱱ JMM ᱠᱟᱱᱟ, ᱟᱨ ᱱᱚᱣᱟ ᱫᱟᱨᱟᱭ ᱛᱮ ᱡᱩᱫᱤ ᱟᱡ ᱮ ᱤᱪᱪᱷᱟᱹᱭᱟ, ᱮᱱᱠᱷᱟᱱ ᱟᱡ ᱟᱥᱟᱢ ᱟᱨ ᱟᱱᱰᱟᱢᱟᱱ ᱠᱚᱨᱮᱱ ᱦᱚᱸᱭ ᱟᱹᱜᱩ ᱫᱟᱲᱮᱭᱟᱠᱚᱣᱟ᱾ ᱟᱨ ᱛᱮᱦᱮᱧ ᱟᱨ ᱱᱩᱠᱩ ᱠᱚ ᱫᱟᱨᱟᱭ ᱛᱮᱜᱮ, ᱢᱟᱱᱮ ᱟᱵᱚ ᱡᱟᱦᱟᱸ ᱪᱮ ᱱᱩᱠᱩ MLA, MP ᱠᱚ ᱢᱮᱱᱟᱜ ᱠᱚᱣᱟ ᱱᱩᱠᱩ JMM ᱨᱮ, ᱩᱱᱠᱩ ᱜᱮ ᱛᱮᱦᱮᱧ ᱟᱵᱚᱣᱟᱜ ᱚᱞᱪᱤᱠᱤ ᱦᱚᱸᱠᱚ ᱵᱤᱨᱩᱫᱷᱮᱜᱼᱟ᱾ ᱢᱮᱱᱫᱚ ᱚᱞᱪᱤᱠᱤ ᱫᱚ ᱟᱞᱚ ᱦᱩᱭᱩᱜ ᱢᱟ ᱠᱚ ᱢᱮᱱᱟ, ᱤᱝᱞᱤᱥ ᱛᱟᱹᱱᱤᱡ ᱛᱮᱜᱮ ᱦᱩᱭᱩᱜ ᱢᱟ᱾ ᱟᱫᱚ ᱱᱚᱜᱼᱚ ᱱᱚᱝᱠᱟ ᱟᱵᱚ ᱠᱚ ᱜᱚᱡ ᱨᱮ ᱟᱹᱰᱤᱜᱟᱱ ᱥᱚᱲᱚᱡᱚᱱᱛᱨᱚ ᱠᱚ ᱪᱟᱹᱞᱩ ᱟᱠᱟᱫ, ᱱᱤᱛᱚᱝ ᱦᱚᱸ ᱪᱟᱞᱟᱜ ᱠᱟᱱ ᱜᱮᱭᱟ᱾ ᱟᱨ ᱱᱤᱛᱚᱝ ᱱᱚᱣᱟ ᱥᱟᱨᱱᱟ ᱫᱷᱚᱨᱚᱢ ᱞᱟᱹᱜᱤᱫ ᱯᱩᱨᱟᱹ ᱯᱟᱹᱨᱥᱤ ᱡᱤᱛᱠᱟᱹᱨ ᱨᱮ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ, ᱢᱟᱱᱮ ᱟᱵᱚ ᱨᱤᱦᱤᱴ ᱢᱚᱬᱮ ᱜᱚᱴᱟᱝ ᱨᱟᱡᱽ ᱨᱮ ᱥᱟᱨᱱᱟ ᱫᱷᱚᱨᱚᱢ ᱥᱟᱜᱟᱲ ᱦᱚᱸᱭ ᱫᱟᱹᱲ ᱠᱮᱜᱼᱟ᱾ ᱯᱟᱹᱦᱤᱞ ᱡᱟᱦᱟᱸ ᱞᱮᱠᱟ ᱯᱟᱹᱨᱥᱤ ᱥᱟᱜᱟᱲ ᱫᱟᱹᱲ ᱞᱟᱜᱼᱟ, ᱢᱟᱱᱮ ᱟᱹᱛᱩ ᱟᱹᱛᱩ, ᱛᱚ ᱚᱱᱟ ᱞᱮᱠᱟᱜᱮ ᱱᱤᱛᱚᱝ ᱦᱚᱸ ᱥᱟᱨᱱᱟ ᱥᱟᱜᱟᱲ᱾ ᱟᱫᱚ ᱚᱱᱟᱛᱮ ᱥᱚᱪᱮᱛᱚᱱᱚᱭ ᱟᱨ ᱵᱟᱨᱛᱟᱭ ᱮᱢᱟ ᱠᱚ ᱠᱟᱱᱟ ᱟᱨ ᱟᱵᱚ ᱦᱚᱸᱵᱚ ᱮᱢᱟ ᱠᱚ ᱠᱟᱱᱟ ᱟᱹᱠᱤᱱᱟᱜ ᱟᱹᱭᱩᱨ ᱞᱮᱠᱟᱛᱮ᱾ ᱟᱫᱚ ᱢᱮᱱᱠᱷᱟᱱ ᱡᱮ ᱱᱩᱠᱩ ᱱᱚᱣᱟ ᱤᱫᱤ ᱠᱟᱛᱮ ᱡᱮ ᱥᱟᱨᱱᱟ ᱫᱷᱚᱨᱚᱢ ᱞᱟᱹᱜᱩᱜ ᱢᱟ ᱟᱨ ᱟᱵᱚ 2021 ᱡᱚᱱᱚᱜᱚᱬᱟ ᱱᱚᱣᱟ ᱨᱮ ᱟᱵᱚ ᱡᱚᱛᱚ ᱦᱚᱲ ᱥᱟᱨᱱᱟ ᱞᱮᱠᱟᱛᱮᱵᱚ ᱚᱞ ᱫᱟᱲᱮᱭᱟᱜ ᱢᱟ ᱟᱹᱫᱤᱵᱟᱹᱥᱤ ᱡᱚᱛᱚ ᱜᱮ, ᱛᱚ ᱱᱚᱣᱟ ᱤᱫᱤ ᱠᱟᱛᱮ ᱦᱚᱸ ᱟᱹᱠᱤᱱ ᱴᱳᱴᱟᱞ ᱪᱮᱫ ᱦᱚᱸ ᱵᱟᱹᱠᱤᱱ ᱢᱮᱱᱮᱜᱼᱟ᱾ ᱟᱫᱚ ᱚᱱᱟᱛᱮ ᱛᱮᱦᱮᱧ ᱱᱩᱠᱤᱱ ᱫᱚ ᱯᱩᱨᱟᱹ, ᱱᱩᱠᱩ ᱫᱚ ᱡᱟᱦᱟᱸ ᱛᱤᱱᱟᱹᱜ ᱯᱩᱱᱭᱟᱹ ᱢᱮᱱᱟᱜ ᱠᱚᱣᱟ, ᱱᱩᱠᱩ ᱫᱚ ᱮᱠ ᱱᱚᱢᱵᱚᱨ ᱴᱟᱣᱴᱚᱨᱤ ᱟᱨ ᱫᱟᱞᱟᱞ ᱦᱚᱸ ᱠᱟᱱᱟ ᱠᱚ᱾ ᱱᱩᱠᱩ ᱫᱟᱨᱟᱭ ᱛᱮᱜᱮ ᱟᱹᱫᱤᱵᱟᱹᱥᱤ ᱥᱚᱢᱟᱡᱽ ᱜᱩᱡᱩᱜ ᱠᱟᱱᱟ᱾ ᱟᱫᱚ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱵᱞᱚᱠ, ᱟᱨ ᱱᱚᱣᱟ ᱟᱵᱚ ᱡᱟᱦᱟᱸ ᱵᱷᱟᱭᱤᱥ ᱯᱨᱮᱥᱤᱰᱮᱱᱴ ᱠᱟᱹᱱᱟᱹᱧ, ᱟᱨ ᱱᱚᱣᱟ ᱠᱚ ᱢᱤᱨᱜᱤ ᱟᱹᱛᱩ ᱨᱮ, ᱟᱫᱚ ᱱᱩᱠᱩ ᱠᱚᱫᱚ ᱛᱮᱦᱮᱧ ᱵᱚ ᱨᱟᱯᱟᱜ ᱠᱚᱣᱟ᱾ ᱟᱨ ᱨᱟᱯᱟᱜ ᱠᱟᱛᱮ ᱱᱩᱠᱩ ᱱᱚᱣᱟ ᱜᱮ ᱟᱵᱚ ᱵᱚ ᱢᱮᱛᱟ ᱠᱚ ᱠᱟᱱᱟ, ᱱᱚᱣᱟ ᱨᱟᱯᱟᱜ ᱫᱟᱨᱟᱭ ᱛᱮ ᱟᱠᱚ ᱱᱤᱡᱮ ᱠᱚ ᱴᱷᱤᱠᱟᱹᱭ ᱢᱟ ᱟᱨ ᱟᱹᱫᱤᱵᱟᱹᱥᱤᱭᱟᱜ ᱩᱞᱴᱟᱹ ᱥᱤᱫᱷᱟᱹ ᱟᱞᱚ ᱠᱚ ᱠᱟᱹᱢᱤ ᱢᱟ᱾ ᱟᱨ ᱡᱩᱫᱤ ᱱᱚᱝᱠᱟ ᱜᱮᱠᱚ ᱠᱟᱹᱢᱤᱭᱟ, ᱤᱱᱟᱹ ᱠᱷᱟᱱ ᱟᱨᱦᱚᱸ ᱯᱩᱨᱟᱹ ᱡᱳᱨᱫᱟᱨ ᱨᱟᱯᱟᱜ ᱦᱩᱭᱩᱜᱼᱟ᱾ ᱟᱫᱚ ᱱᱤᱛᱚᱝ ᱱᱚᱣᱟ ᱨᱟᱯᱟᱜ ᱠᱟᱹᱢᱤ ᱦᱚᱨᱟ ᱮᱦᱚᱵᱚᱜᱼᱟ᱾ ᱚᱱᱟ ᱥᱟᱶ ᱟᱨ ᱱᱩᱠᱩ ᱠᱚ ᱱᱚᱣᱟ ᱯᱨᱮᱥ ᱵᱟᱨᱛᱟ ᱛᱮ ᱵᱟᱲᱟᱭ ᱢᱟᱠᱚ ᱟᱨ ᱱᱚᱣᱟ ᱟᱵᱚᱣᱟᱜ ᱦᱚᱠ ᱟᱨ ᱚᱫᱷᱤᱠᱟᱨ ᱨᱮᱭᱟᱜ ᱠᱚ ᱨᱚᱲ ᱢᱟ᱾ ᱟᱨ ᱵᱟᱝᱠᱷᱟᱱ ᱱᱚᱝᱠᱟ ᱜᱮ ᱠᱚᱱᱴᱤᱱᱤᱭᱩ ᱡᱚᱵ ᱛᱚᱠ ᱟᱹᱫᱤᱵᱟᱹᱥᱤᱭᱟᱜ ᱦᱚᱠ ᱟᱨ ᱚᱫᱷᱤᱠᱟᱨ ᱨᱮᱭᱟᱜ ᱵᱟᱠᱚ ᱠᱟᱛᱷᱟᱭᱟ, ᱩᱱ ᱵᱷᱳᱨ ᱱᱚᱣᱟ ᱫᱚ ᱢᱚᱬᱮ ᱜᱚᱴᱟᱝ ᱨᱟᱡᱽ ᱨᱮ ᱥᱤᱧ ᱧᱤᱫᱟᱹ ᱡᱩᱞ ᱟᱠᱟ ᱜᱮ ᱛᱟᱦᱮᱱᱟ᱾ ᱟᱫᱚ ᱱᱚᱣᱟ ᱠᱚᱜᱮ ᱤᱧ ᱢᱮᱱ ᱠᱟᱛᱮ ᱠᱷᱟᱴᱚ ᱢᱟᱪᱷᱟ ᱛᱮ ᱱᱚᱰᱮ ᱜᱤᱧ ᱛᱷᱩᱠᱩᱢ ᱮᱫᱟ᱾ ᱡᱮᱮᱢᱮᱢ ᱡᱷᱟᱲᱠᱷᱚᱸᱰ, ᱡᱮᱮᱢᱮᱢ ᱡᱷᱟᱲᱠᱷᱚᱸᱰ ᱥᱤᱮᱢ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱡᱷᱟᱲᱠᱷᱚᱸᱰ ᱥᱤᱮᱢ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱡᱷᱟᱲᱠᱷᱚᱸᱰ ᱥᱤᱮᱢ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱫᱤᱱᱮᱥ ᱩᱭᱞᱚᱢ ᱢᱟᱨᱰᱤ ᱮᱢᱮᱞᱮ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱫᱤᱱᱮᱥ ᱩᱞᱤᱭᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱫᱤᱱᱮᱥ ᱩᱞᱤᱭᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱱᱚᱲᱤᱱ ᱥᱚᱨᱮᱱ ᱮᱢᱮᱞᱮ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱱᱚᱲᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱢᱚ ᱡᱤᱱᱫᱟᱵᱟᱫ᱾ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱢᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ JMM᱾ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM᱾ Jharkhand JMM ᱥᱚᱨᱠᱟᱨ ᱢᱩᱨᱫᱟᱵᱟᱫ᱾ ᱡᱷᱟᱲᱠᱷᱚᱸᱰ JMM ᱥᱚᱨᱠᱟᱨ ᱢᱩᱨᱫᱟᱵᱟᱫ᱾ JMM ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱪᱚᱞᱚ᱾ JMM Jharkhand CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM Jharkhand CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM Jharkhand CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM Ol Chiki ᱵᱤᱨᱳᱫᱷᱤ ᱫᱤᱱᱮᱥ ᱩᱞᱤᱭᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM Ol Chiki ᱵᱤᱨᱳᱫᱷᱤ ᱫᱤᱱᱮᱥ ᱩᱞᱤᱭᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM Ol Chiki ᱵᱤᱨᱳᱫᱷᱤ ᱫᱤᱱᱮᱥ ᱩᱞᱤᱭᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱲᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱲᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱲᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱚᱞ ᱤᱱᱰᱤᱭᱟ JMM ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞ ᱤᱱᱰᱤᱭᱟ JMM ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞ ᱤᱱᱰᱤᱭᱟ JMM ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ᱟᱢᱚᱨ ᱫᱟᱵᱤ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ᱟᱢᱚᱨ ᱫᱟᱵᱤ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ଆଦିବାସୀ ମାନଙ୍କର ପ୍ରାକୃତିକ ପୂଜା ସାରନା ଧର୍ମକୁ 2021 ଜନଗଣନାରେ ଲାଗୁ କର। ଲାଗୁ କର, ଲାଗୁ କର। ଆଦିବାସୀ ମାନଙ୍କର ପ୍ରାକୃତିକ ପୂଜା ସାରନା ଧର୍ମକୁ 2021 ଜନଗଣନାରେ ସାରନା ଧର୍ମ କୋଡ୍ ଲାଗୁ କର। ଲାଗୁ କର, ଲାଗୁ କର। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। JMM Jharkhand CM Hemant Soren ମୁର୍ଦାବାଦ। ମୁର୍ଦାବାଦ, ମୁର୍ଦାବାଦ। JMM Jharkhand CM Hemant Soren ମୁର୍ଦାବାଦ। ମୁର୍ଦାବାଦ, ମୁର୍ଦାବାଦ। JMM Jharkhand CM Hemant Soren ମୁର୍ଦାବାଦ। ମୁର୍ଦାବାଦ, ମୁର୍ଦାବାଦ। JMM Ol Chiki ବିରୋଧୀ ଦିନେଶ ଉଲିଓ ମାର୍ଡି ମୁର୍ଦାବାଦ। ମୁର୍ଦାବାଦ, ମୁର୍ଦାବାଦ। JMM Ol Chiki ବିରୋଧୀ ଦିନେଶ ଉଲିଓ ମାର୍ଡି ମୁର୍ଦାବାଦ। ମୁର୍ଦାବାଦ, ମୁର୍ଦାବାଦ। JMM Ol Chiki ବିରୋଧୀ ଦିନେଶ ଉଲିଓ ମାର୍ଡି ମୁର୍ଦାବାଦ। ମୁର୍ଦାବାଦ, ମୁର୍ଦାବାଦ। ନଳିନ ସୋରେନ ମୁର୍ଦାବାଦ। ମୁର୍ଦାବାଦ, ମୁର୍ଦାବାଦ। ନଳିନ ସୋରେନ ମୁର୍ଦାବାଦ। ମୁର୍ଦାବାଦ, ମୁର୍ଦାବାଦ। ନଳିନ ସୋରେନ ମୁର୍ଦାବାଦ। ମୁର୍ଦାବାଦ, ମୁର୍ଦାବାଦ। ବିଜୟ କୁମାର ହାଁସଦା ମୁର୍ଦାବାଦ। ମୁର୍ଦାବାଦ, ମୁର୍ଦାବାଦ। ବିଜୟ କୁମାର ହାଁସଦା ମୁର୍ଦାବାଦ। ମୁର୍ଦାବାଦ, ମୁର୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଅଲ୍ ଇଣ୍ଡିଆ JMM ମୁର୍ଦାବାଦ। ମୁର୍ଦାବାଦ, ମୁର୍ଦାବାଦ। ଅଲ୍ ଇଣ୍ଡିଆ JMM ମୁର୍ଦାବାଦ। ମୁର୍ଦାବାଦ, ମୁର୍ଦାବାଦ। ଅଲ୍ ଇଣ୍ଡିଆ JMM ମୁର୍ଦାବାଦ। ମୁର୍ଦାବାଦ, ମୁର୍ଦାବାଦ। ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ᱾ କର, ଲାଗୁ କର। ଆମର ଦାବି ସାରନା ଧର୍ମ କୋଡ୍ ଲାଗୁ କର। ଲାଗୁ କର, ଲାଗୁ କର। ଆମର ଦାବି ସାରନା ଧର୍ମ କୋଡ୍ ଲାଗୁ କର। ଲାଗୁ କର, ଲାଗୁ କର। ଆଦିବାସୀମାନଙ୍କର ପ୍ରାକୃତିକ ପୂଜା ସାରନା ଧର୍ମକୁ 2021 ଜନଗଣନାରେ ଲାଗୁ କର। ଲାଗୁ କର, ଲାଗୁ କର। ଆଦିବାସୀମାନଙ୍କର ପ୍ରାକୃତିକ ପୂଜା ସାରନା ଧର୍ମକୁ 2021 ଜନଗଣନାରେ ସାରନା ଧର୍ମ କୋଡ୍ ଲାଗୁ କର। ଲାଗୁ କର, ଲାଗୁ କର। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ᱟᱛᱟᱨ ᱠᱟᱛᱮ JMM ᱨᱤᱱᱤᱡ ᱥᱚᱨᱠᱟᱨ ᱪᱮᱫ ᱥᱟᱸᱫᱮᱥ ᱵᱚᱱ ᱮᱢᱟᱭ ᱠᱟᱱᱟ, ᱱᱚᱣᱟ ᱜᱮ ᱠᱟᱹᱴᱤᱡ ᱫᱷᱟᱨᱟᱧ ᱞᱟᱹᱭᱮᱜᱼᱟ᱾ ᱟᱫᱚ ᱡᱷᱟᱲᱠᱷᱚᱸᱰ ᱫᱤᱥᱚᱢ ᱟᱫᱚ ᱟᱹᱫᱤᱵᱟᱹᱥᱤ ᱠᱚᱣᱟᱜ ᱫᱤᱥᱚᱢ ᱠᱟᱱᱟ, ᱟᱨ ᱟᱹᱫᱤᱵᱟᱹᱥᱤ ᱫᱤᱥᱚᱢ ᱨᱮᱱ ᱢᱟᱹᱞᱤᱠ ᱫᱚᱭ ᱦᱩᱭᱩᱜ ᱠᱟᱱᱟ ᱦᱮᱢᱚᱱᱛ ᱥᱚᱨᱮᱱ᱾ ᱟᱫᱚ ᱛᱮᱦᱮᱧ ᱱᱩᱭ ᱟᱵᱚ ᱵᱚᱱ ᱮᱵᱷᱮᱱᱮ ᱠᱟᱱᱟ, ᱪᱮᱸᱜᱷᱟ ᱪᱮᱛᱱᱟᱭ ᱠᱟᱱᱟ ᱡᱮ ᱵᱚ ᱱᱤᱛᱚᱜ ᱦᱟᱹᱞᱤ ᱨᱮ ᱟᱵᱚ ᱦᱚᱲ ᱵᱚᱱ ᱞᱮᱠᱷᱟᱜ ᱞᱟᱹᱜᱤᱫᱚᱜ ᱠᱟᱱᱟ, ᱟᱨ ᱥᱮᱱᱥᱟᱥ ᱡᱟᱦᱟᱸ ᱠᱚ ᱢᱮᱛᱟᱜᱟᱜ ᱠᱟᱱᱟ᱾ ᱟᱫᱚ ᱟᱵᱚ ᱵᱚᱱ ᱢᱮᱱᱮᱜᱼᱟ ᱠᱤ ᱥᱟᱨᱱᱟ ᱫᱷᱚᱨᱚᱢ ᱠᱚᱞᱚᱢ ᱠᱳᱰ ᱥᱚᱨᱠᱟᱨ, ᱡᱷᱟᱲᱠᱷᱚᱸᱰ ᱥᱚᱨᱠᱟᱨ ᱡᱩᱫᱤ ᱤᱪᱪᱷᱟᱭᱟᱭ, ᱤᱱᱟᱹ ᱠᱷᱟᱱ ᱦᱩᱱᱟᱹᱝ ᱟᱵᱚ ᱟᱹᱰᱤ ᱩᱥᱟᱹᱨᱟ ᱜᱮ ᱱᱚᱣᱟ ᱫᱚ ᱥᱚᱨᱠᱟᱨ, ᱠᱮᱱᱫᱨᱚ ᱥᱚᱨᱠᱟᱨ ᱮᱢ ᱦᱚᱸᱭ ᱫᱟᱲᱮᱭᱟᱵᱚᱣᱟ᱾ ᱢᱮᱱᱠᱷᱟᱱ ᱱᱩᱭ ᱛᱮᱦᱮᱧ ᱚᱱᱟ ᱡᱟᱦᱟᱸ ᱵᱤᱞ ᱯᱟᱥ ᱠᱟᱛᱮᱱ 11 ᱛᱟᱹᱨᱤᱠᱷ ᱡᱟᱦᱟᱸ ᱵᱤᱞ ᱮ ᱯᱟᱥ ᱞᱮᱫᱟ, ᱚᱱᱟ ᱨᱟᱡᱽᱯᱟᱲᱟ ᱵᱤᱱᱟᱹ ᱥᱚᱦᱚᱢᱚᱛᱤ ᱨᱮ, ᱚᱨᱛᱷᱟᱛ ᱟᱡᱟᱜ ᱵᱟᱝ ᱥᱟᱭᱤᱱ ᱠᱟᱛᱮ ᱥᱚᱡᱷᱮ ᱥᱚᱡᱷᱮ ᱵᱷᱮᱡᱟ ᱠᱟᱫᱟᱭ, ᱛᱚ ᱚᱱᱟ ᱠᱚ ᱠᱷᱟᱨᱚᱡᱽ ᱠᱟᱫᱟ ᱥᱮᱱᱴᱨᱟᱞ ᱨᱮ ᱟᱨ ᱠᱚ ᱵᱷᱮᱡᱟ ᱨᱩᱣᱟᱹᱲ ᱠᱟᱫᱟ᱾ ᱟᱨ ᱡᱷᱟᱲᱠᱷᱚᱸᱰ ᱨᱮᱱ ᱵᱩᱫᱽᱫᱷᱤᱡᱤᱵᱤ ᱠᱚᱠᱚ ᱵᱟᱰᱟᱭ ᱠᱮᱫ ᱛᱮ ᱚᱱᱟ ᱤᱫᱤ ᱠᱟᱛᱮ ᱯᱮᱯᱟᱨ ᱨᱮᱦᱚᱸ ᱠᱚ ᱚᱰᱚᱠ ᱠᱮᱜᱼᱟ᱾ ᱟᱨ ᱱᱩᱭ ᱛᱮᱦᱮᱧ ᱡᱷᱟᱲᱠᱷᱚᱸᱰ ᱨᱤᱱᱤᱡ ᱢᱟᱹᱞᱤᱠ ᱠᱟᱱᱟᱭ, ᱢᱮᱱ ᱜᱟᱱᱚᱜᱼᱟ ᱥᱤᱫᱷᱟᱹ ᱥᱤᱫᱷᱤ᱾ ᱟᱨ ᱛᱮᱦᱮᱧ ᱨᱟᱡᱽᱜᱟᱹᱫᱤ ᱨᱮ ᱫᱩᱲᱩᱵ ᱠᱟᱛᱮ ᱟᱵᱚᱣᱟᱜ ᱨᱟᱡᱽᱵᱷᱟᱥᱟ ᱵᱟᱭ ᱪᱟᱞᱟᱣᱮᱜᱼᱟ᱾ ᱟᱨ ᱚᱸᱰᱮ ᱥᱛᱷᱟᱱᱤᱭᱚ ᱱᱤᱛᱤ ᱵᱟᱭ ᱞᱟᱜᱟᱣᱮᱜᱼᱟ ᱟᱹᱫᱤᱵᱟᱹᱥᱤ ᱠᱚᱣᱟᱜ ᱨᱟᱡᱽ ᱨᱮ᱾ ᱟᱨ ᱨᱟᱢᱮᱥᱣᱚᱨ ᱢᱩᱨᱢᱩ ᱡᱟᱦᱟᱸᱭ ᱠᱚ ᱜᱚᱡ ᱠᱮᱫᱮᱭᱟ, ᱱᱩᱭᱟᱜ CBI ᱡᱟᱸᱪ ᱡᱩᱫᱤ ᱟᱫᱮᱥ ᱮᱱᱟ, ᱢᱮᱱᱠᱷᱟᱱ ᱚᱱᱟ ᱯᱩᱥᱴᱟᱹᱣ ᱥᱟᱺᱦᱤᱡ ᱱᱤᱛᱚᱜ ᱩᱨᱤᱡ ᱥᱟᱺᱦᱤᱡ ᱚᱱᱟ ᱠᱟᱹᱢᱤ ᱦᱚᱨᱟ ᱥᱚᱨᱠᱟᱨ ᱯᱟᱥᱴᱟ ᱥᱮᱫ ᱠᱷᱚᱱ ᱵᱟᱝ ᱞᱟᱲᱟᱣᱱᱟ, ᱵᱟᱝ ᱦᱩᱭᱩᱜ ᱠᱟᱱᱟ᱾ ᱟᱨ ᱟᱵᱚ ᱵᱚᱱ ᱢᱮᱱᱟ ᱡᱮ ᱨᱟᱢᱮᱥᱣᱚᱨ ᱢᱩᱨᱢᱩ ᱡᱟᱦᱟᱸᱭ ᱜᱚᱜᱚᱡᱤᱡ ᱥᱮ ᱫᱚᱥᱤᱫᱟᱨ, ᱩᱱᱤ ᱩᱥᱟᱹᱨᱟ ᱥᱟᱺᱦᱤᱡ ᱥᱚᱨᱠᱟᱨ ᱯᱟᱥᱴᱟ ᱠᱷᱚᱱ ᱟᱫᱮᱥ ᱡᱟᱹᱨᱤ ᱠᱟᱛᱮ ᱩᱱᱤ ᱥᱟᱵᱚᱜ ᱢᱟᱭ CBI Aadhaar ᱛᱮ ᱨᱮᱦᱚᱸ, ᱟᱨ ᱩᱱᱠᱩ ᱥᱟᱡᱟ ᱠᱚ ᱧᱟᱢ ᱢᱟ᱾ ᱟᱨ ᱥᱤᱫᱚ ᱢᱩᱨᱢᱩ ᱵᱤᱨᱥᱟ ᱢᱩᱱᱰᱟ ᱧᱩᱛᱩᱢ ᱨᱮ ᱴᱨᱟᱥᱴ ᱵᱮᱱᱟᱣ ᱠᱟᱛᱮ ᱥᱮᱨᱢᱟ ᱨᱮ 100 ᱠᱳᱴᱤ ᱴᱟᱠᱟ ᱨᱮᱱᱟᱜ ᱚᱸᱰᱮ ᱯᱷᱚᱸᱰ ᱮ ᱮᱢ ᱢᱟ, ᱛᱟᱠᱤ ᱟᱠᱚᱣᱟᱜ ᱜᱷᱟᱨᱚᱸᱡᱽ ᱥᱮ ᱯᱚᱨᱤᱵᱟᱨ ᱨᱮᱱ ᱜᱤᱫᱽᱨᱟᱹ ᱠᱚ ᱵᱟᱝ ᱦᱚᱲ ᱠᱚ ᱱᱟᱭ ᱱᱟᱯᱟᱭ ᱛᱮᱠᱚ ᱪᱟᱞᱟᱜ ᱢᱟ ᱟᱨ ᱜᱤᱫᱽᱨᱟᱹ ᱠᱚ ᱱᱟᱭ ᱱᱟᱯᱟᱭ ᱛᱮᱠᱚ ᱚᱞ ᱯᱟᱲᱦᱟᱣ ᱫᱟᱲᱮᱭᱟᱜ ᱢᱟ᱾ ᱟᱨ ᱟᱵᱚ ᱡᱟᱦᱟᱸ ᱟᱥᱟᱢ ᱟᱨ ᱟᱱᱰᱟᱢᱟᱱ ᱨᱮ ᱡᱟᱦᱟᱸ ᱟᱹᱫᱤᱵᱟᱹᱥᱤ ᱠᱚ ᱢᱮᱱᱟᱜ ᱵᱚᱱᱟ, ᱱᱩᱭ ᱦᱮᱢᱚᱱᱛ ᱥᱚᱨᱠᱟᱨ ᱡᱩᱫᱤ ᱪᱟᱦᱟᱣᱟᱭ, ᱤᱱᱟᱹᱠᱷᱟᱱ ᱩᱱᱠᱩ ᱦᱚᱸ ᱟᱹᱫᱤᱵᱟᱹᱥᱤ ᱡᱟᱹᱛᱤ ᱡᱩᱲᱩ ᱠᱚ ᱧᱟᱢ ᱫᱟᱲᱮᱭᱟᱜ ᱜᱮ ᱛᱟᱵᱚᱱᱟ᱾ ᱢᱮᱱᱠᱷᱟᱱ ᱥᱚᱨᱠᱟᱨ ᱱᱩᱭ ᱪᱮᱫ ᱦᱚᱸ ᱵᱟᱭ ᱪᱟᱦᱟᱣᱮᱫᱼᱟ ᱥᱮ ᱵᱟᱭ ᱤᱪᱪᱷᱟᱹᱭᱮᱫᱼᱟ, ᱥᱮ ᱟᱵᱚ ᱞᱟᱹᱜᱤᱫ ᱟᱵᱚᱨᱮᱱ ᱜᱤᱫᱽᱨᱟᱹ ᱯᱤᱫᱽᱨᱟᱹ ᱠᱚ ᱤᱡᱽᱡᱚᱛ ᱥᱟᱞᱟᱜ, ᱚᱫᱷᱤᱠᱟᱨ ᱥᱟᱞᱟᱜ, ᱵᱷᱟᱥᱟ ᱨᱮᱱᱟᱜ, ᱫᱷᱚᱨᱚᱢ ᱨᱮᱱᱟᱜ ᱦᱚᱠ ᱟᱹᱭᱫᱟᱹᱨᱤ ᱛᱩᱞᱩᱡ ᱵᱟᱧᱪᱟᱣ ᱞᱟᱹᱜᱤᱫ ᱡᱟᱦᱟᱱ ᱠᱟᱹᱢᱤ ᱦᱚᱨᱟ ᱜᱮ ᱵᱟᱭ ᱟᱛᱨᱮ ᱛᱮ, ᱟᱵᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱢᱚᱬᱮ ᱨᱟᱡᱽ ᱨᱮ ᱯᱩᱛᱲᱟᱹ ᱟᱛᱟᱨ ᱞᱟᱹᱜᱤᱫ ᱠᱟᱹᱢᱤ ᱦᱚᱨᱟ ᱵᱚᱱ ᱥᱟᱡᱽ ᱥᱟᱯᱲᱟᱣ ᱟᱠᱟᱫᱼᱟ᱾ ᱢᱟ ᱱᱚᱜᱼᱚᱭ ᱛᱮᱦᱮᱧ ᱱᱚᱣᱟ ᱦᱟᱹᱛᱤᱥᱟᱞ ᱵᱮᱰᱟ ᱠᱚᱨᱚᱧᱡᱤᱭᱟᱹ ᱵᱞᱚᱠ ᱨᱮᱱᱟᱜ ᱛᱮᱦᱮᱧ ᱱᱚᱣᱟ ᱜᱚᱨᱟᱢ ᱨᱮᱵᱚᱱ ᱟᱛᱟᱨᱮᱜᱼᱟ᱾ ᱟᱫᱚ ᱱᱩᱠᱩ ᱠᱚ ᱟᱵᱚ ᱥᱟᱱᱟᱢ ᱵᱚᱱ ᱟᱛᱟᱨ ᱠᱚᱣᱟ ᱟᱨ ᱵᱚᱱ ᱪᱮᱸᱜᱷᱟ ᱪᱮᱛᱱᱟ ᱠᱚᱣᱟ ᱡᱮ ᱵᱟᱝᱟ, ᱟᱞᱮ ᱦᱚᱸ ᱵᱷᱟᱨᱚᱛ ᱨᱮ ᱟᱵᱚ ᱦᱚᱸ ᱢᱤᱫᱴᱟᱝ ᱢᱟᱱᱣᱟ ᱠᱟᱱᱟ ᱵᱚᱱ, ᱟᱵᱚᱣᱟᱜ ᱨᱚᱲ ᱟᱲᱟᱝ ᱢᱮᱱᱟᱜᱼᱟ, ᱟᱵᱚᱣᱟᱜ ᱦᱚᱸ ᱫᱷᱚᱨᱚᱢ ᱢᱮᱱᱟᱜᱼᱟ, ᱟᱞᱮ ᱢᱟᱱ ᱤᱡᱽᱡᱚᱛ ᱥᱟᱞᱟᱜ ᱵᱟᱧᱪᱟᱣ ᱥᱟᱱᱟᱭᱮᱫ ᱞᱮᱭᱟ᱾ ᱟᱯᱮ ᱱᱚᱣᱟ ᱥᱚᱨᱠᱟᱨ ᱯᱮ ᱵᱮᱱᱟᱣ ᱟᱠᱟᱫᱼᱟ, ᱢᱚᱱᱛᱨᱤ ᱟᱠᱟᱱᱟ ᱯᱮ, ᱡᱷᱟᱲᱠᱷᱚᱸᱰ ᱨᱮᱱ ᱢᱟᱹᱞᱤᱠ ᱠᱟᱱᱟ ᱯᱮ, ᱟᱨ ᱢᱟᱹᱞᱤᱠ ᱟᱵᱚ ᱦᱚᱸ ᱮᱴᱟᱜ ᱨᱟᱡᱽ ᱨᱮ, ᱳᱰᱤᱥᱟ ᱨᱮ ᱩᱲᱤᱭᱟᱹ ᱠᱚ ᱢᱟᱹᱞᱤᱠ ᱟᱠᱟᱱ ᱞᱮᱠᱟ ᱚᱸᱰᱮ ᱦᱚᱸ ᱟᱹᱫᱤᱵᱟᱹᱥᱤ ᱵᱚᱱ ᱢᱟᱹᱞᱤᱠᱚᱜ ᱢᱟ, ᱟᱨ ᱱᱩᱭ ᱜᱮ ᱵᱮᱱᱟᱣ ᱫᱟᱲᱮᱭᱟᱵᱚᱣᱟᱭ ᱢᱟᱹᱞᱤᱠ᱾ ᱟᱫᱚ ᱱᱚᱣᱟ ᱠᱚ ᱵᱟᱝ ᱦᱩᱭᱩᱜ ᱠᱟᱱ ᱠᱟᱨᱚᱱ ᱱᱩᱭ ᱫᱚᱵᱚᱱ ᱡᱮᱨᱮᱫ ᱠᱟᱱᱟ᱾ ᱟᱨ ᱚᱱᱟ ᱥᱟᱶᱛᱮ ᱱᱩᱠᱩ MP ᱢᱤᱫᱴᱟᱝ ᱡᱟᱦᱟᱸᱭ ᱫᱚ ᱵᱤᱡᱚᱭ ᱠᱩᱢᱟᱨ ᱦᱟᱸᱥᱫᱟ ᱟᱨ ᱱᱚᱲᱤᱱ ᱥᱚᱨᱮᱱ ᱟᱨ ᱫᱤᱱᱮᱥ ᱩᱭᱞᱤᱭᱟᱢ ᱢᱟᱨᱟᱱᱰᱤ, ᱱᱩᱠᱩ ᱫᱚ ᱱᱚᱣᱟ ᱢᱮᱱᱛᱮ ᱵᱚᱱ ᱟᱛᱟᱨᱮᱫ ᱠᱚᱣᱟ ᱠᱤ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱫᱤᱥᱚᱢ ᱜᱟᱲ ᱠᱟᱱ ᱦᱤᱥᱟᱹᱵ ᱛᱮ ᱛᱮᱦᱮᱧ ᱚᱸᱰᱮ ᱦᱩᱱᱟᱹᱝ ᱥᱟᱱᱛᱟᱲᱤ ᱫᱚ ᱨᱟᱡᱽ ᱵᱷᱟᱥᱟ ᱪᱟᱞᱟᱜ ᱠᱷᱟᱱ ᱟᱨ ᱥᱟᱱᱛᱟᱲᱤ ᱞᱤᱯᱤ ᱛᱮ, ᱵᱷᱟᱥᱟ ᱛᱮ ᱟᱨ ᱞᱤᱯᱤ ᱛᱮ ᱚᱞ ᱯᱟᱲᱦᱟᱣ ᱞᱮᱱᱠᱷᱟᱱ ᱚᱱᱟ ᱜᱩᱨᱩ ᱜᱚᱢᱠᱮᱭᱟᱜ ᱡᱟᱦᱟᱸ ᱟᱡᱟᱜ ᱟᱥᱟ ᱠᱩᱠᱢᱩ, ᱚᱱᱟ ᱟᱹᱰᱤ ᱡᱚᱛᱷᱟᱛ ᱠᱚᱜᱼᱟ ᱟᱨ ᱚᱱᱟ ᱟᱹᱰᱤ ᱱᱟᱯᱟᱭ ᱠᱚᱜᱼᱟ᱾ ᱯᱩᱥᱴᱟᱹᱣ ᱥᱟᱺᱦᱤᱡ ᱟᱵᱚ ᱡᱟᱦᱟᱸ ᱞᱮᱠᱟ ᱵᱚᱱ ᱨᱚᱲ ᱠᱟᱱᱟ, ᱚᱱᱟ ᱨᱚᱲ ᱟᱵᱚ ᱵᱚᱱ ᱚᱞ ᱨᱟᱠᱟᱵ ᱫᱟᱲᱮᱭᱟᱜᱼᱟ᱾ ᱟᱫᱚ ᱱᱩᱠᱩ ᱯᱮ ᱦᱚᱲ ᱫᱚᱠᱚ ᱢᱮᱱᱮᱜᱼᱟ ᱡᱮ ᱵᱟᱝᱟ, ᱥᱟᱱᱛᱟᱲᱤ ᱡᱩᱫᱤ ᱚᱞ ᱯᱟᱲᱦᱟᱣ ᱪᱟᱞᱟᱜ ᱠᱷᱟᱱ ᱨᱳᱢᱟᱱ ᱞᱤᱯᱤ ᱛᱮ ᱚᱞ ᱯᱟᱲᱦᱟᱣ ᱦᱩᱭᱩᱜ ᱢᱟ, ᱤᱝᱞᱤᱥ ᱚᱠᱠᱷᱚᱨ ᱛᱮ ᱚᱞ ᱯᱟᱲᱦᱟᱣ ᱦᱩᱭᱩᱜ ᱢᱟ᱾ ᱟᱫᱚ ᱚᱱᱟ ᱢᱮᱱᱛᱮ ᱱᱩᱠᱩ ᱫᱚ ᱟᱵᱚ ᱵᱚᱱ ᱪᱮᱸᱜᱷᱟᱭᱮᱫ ᱠᱚᱣᱟ ᱡᱮ ᱵᱟᱝᱟ, ᱥᱟᱱᱛᱟᱲᱤ ᱵᱷᱟᱥᱟ ᱛᱩᱞᱩᱡ ᱛᱮ ᱯᱟᱹᱨᱥᱤ ᱛᱩᱞᱩᱡ ᱛᱮ ᱜᱩᱨᱩ ᱜᱚᱢᱠᱮ ᱪᱤᱠᱤ ᱵᱮᱱᱟᱣ ᱟᱠᱟᱫᱼᱟᱭ᱾ ᱚᱱᱟ ᱪᱤᱠᱤ ᱛᱮᱜᱮ ᱥᱟᱱᱛᱟᱲᱤ ᱵᱷᱟᱥᱟ ᱫᱚ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱟᱨ ᱡᱚᱛᱚ ᱚᱯᱷᱤᱥ ᱨᱮ ᱱᱚᱣᱟ ᱞᱤᱯᱤ ᱛᱮᱜᱮ ᱪᱮ ᱱᱚᱣᱟ ᱵᱷᱟᱥᱟ ᱪᱤᱠᱤ ᱛᱮᱜᱮ ᱯᱩᱨᱟᱹ ᱡᱷᱟᱲᱠᱷᱚᱸᱰ ᱪᱟᱞᱟᱜ ᱢᱟ᱾ ᱟᱨ ᱱᱚᱣᱟ ᱢᱮᱱᱛᱮ ᱱᱩᱠᱩ ᱵᱚᱱ ᱪᱮᱸᱜᱷᱟᱭᱮᱫ ᱠᱚᱣᱟ, ᱟᱯᱮ ᱡᱟᱦᱟᱸ ᱫᱟᱹᱵᱤ ᱯᱮ ᱥᱟᱢᱟᱝ ᱠᱟᱜᱼᱟ, ᱚᱱᱟ ᱫᱚ ᱦᱟᱹᱨᱥᱩᱲ ᱛᱟᱯᱮ, ᱟᱨ ᱵᱟᱠᱷᱟᱡ ᱱᱚᱝᱠᱟ ᱜᱮ ᱟᱞᱮ ᱫᱤᱱᱟᱹᱢ ᱦᱤᱞᱳᱜ ᱟᱛᱟᱨ ᱟᱠᱟ ᱜᱮ ᱟᱯᱮ ᱞᱮ ᱛᱟᱦᱮᱱᱟ᱾ ᱟᱫᱚ ᱴᱷᱤᱠ ᱜᱮᱭᱟ, ᱢᱟ ᱱᱚᱜᱼᱚᱭ ᱡᱟᱦᱟᱸ ᱠᱟᱨᱚᱱ ᱛᱮᱵᱚᱱ ᱟᱛᱟᱨᱮᱫ ᱠᱚᱣᱟ, ᱱᱚᱣᱟᱧ ᱵᱟᱲᱟᱭ ᱦᱚᱪᱚ ᱠᱮᱫ ᱵᱚᱱᱟ᱾ ᱟᱫᱚ ᱢᱟ ᱱᱤᱛᱚᱜ ᱫᱚ ᱱᱚᱣᱟ ᱯᱩᱛᱲᱟᱹ ᱟᱛᱟᱨ ᱠᱟᱹᱢᱤ ᱦᱚᱨᱟ ᱟᱵᱚᱱ ᱪᱟᱹᱞᱩᱭᱟ᱾ ᱡᱮᱮᱢᱮᱢ ᱡᱷᱟᱲᱠᱷᱚᱸᱰ ᱥᱤᱮᱢ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱡᱷᱟᱲᱠᱷᱚᱸᱰ ᱥᱤᱮᱢ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱡᱷᱟᱲᱠᱷᱚᱸᱰ ᱥᱤᱮᱢ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱫᱤᱱᱮᱥ ᱩᱭᱞᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱫᱤᱱᱮᱥ ᱩᱭᱞᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱫᱤᱱᱮᱥ ᱩᱭᱞᱚ ᱢᱟᱨᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱲᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱱᱚᱲᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱱᱚᱲᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱫᱚ ᱵᱟᱵᱚᱱ ᱵᱟᱛᱟᱣᱟ᱾ ᱥᱟᱨᱱᱟ ᱫᱷᱚᱨᱚᱢ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱥᱟᱨᱱᱟ ᱫᱷᱚᱨᱚᱢ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱥᱟᱨᱱᱟ ᱫᱷᱚᱨᱚᱢ ᱵᱚᱱ ᱦᱟᱛᱟᱣᱟ᱾ 2021 ᱡᱚᱱᱚᱜᱚᱬᱱᱟ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ 2021 ᱡᱚᱱᱚᱜᱚᱬᱱᱟ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ᱢᱳᱣᱞᱤᱠ ᱚᱫᱷᱤᱠᱟᱨ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ᱢᱳᱣᱞᱤᱠ ᱚᱫᱷᱤᱠᱟᱨ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ଆମର ଦାବି ସାରନା ଧର୍ମ କୋଡ୍ ଲାଗୁ କର। ଲାଗୁ କର, ଲାଗୁ କର। ଆମର ଦାବି ସାରନା ଧର୍ମ କୋଡ୍ ଲାଗୁ କର। ଲାଗୁ କର, ଲାଗୁ କର। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ଜିନ୍ଦାବାଦ, ଜିନ୍ଦାବାଦ। ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ଜିନ୍ଦାବାଦ, ଜିନ୍ଦାବାଦ।